ᱡᱚᱦᱟᱨ ᱜᱮ ᱥᱟᱱᱟᱢ ᱠᱚ᱾ ᱱᱩᱭ ᱪᱮᱛᱟᱱ ᱨᱮᱵᱚᱱ ᱧᱮᱞᱮ ᱠᱟᱱ, ᱱᱩᱭᱟᱜ ᱧᱩᱛᱩᱢ ᱫᱚ ᱥᱟᱦᱮᱵᱽ ᱨᱟᱢ ᱦᱟᱸᱥᱫᱟ, ᱟᱨ ᱱᱩᱭ ᱫᱤᱫᱤ ᱦᱚᱲ ᱵᱚᱱ ᱧᱮᱞᱮ ᱠᱟᱱ, ᱱᱩᱭᱟᱜ ᱧᱩᱛᱩᱢ ᱫᱚ ᱵᱟᱦᱟ ᱢᱟᱹᱭ ᱢᱩᱨᱢᱩ᱾ ᱛᱚ ᱱᱩᱭ ᱥᱟᱦᱮᱵᱽ ᱨᱟᱢ ᱦᱟᱸᱥᱫᱟ ᱪᱮᱫ ᱮ ᱪᱤᱠᱟᱹ ᱟᱠᱟᱫᱼᱟ? 7 ᱵᱚᱪᱷᱚᱨ ᱡᱮᱞ ᱮ ᱠᱷᱟᱴᱟᱣ ᱦᱮᱡ ᱟᱠᱟᱱᱟ ᱢᱤᱫᱴᱮᱱ ᱢᱟᱨᱰᱟᱨ ᱠᱮᱥ ᱨᱮ᱾ ᱛᱚ ᱛᱟᱨᱯᱚᱨᱮ ᱦᱚᱸ ᱱᱩᱭ ᱵᱟᱦᱟ ᱢᱟᱹᱭ ᱫᱤᱫᱤ ᱱᱩᱠᱤᱱ ᱠᱤᱱ ᱵᱟᱯᱞᱟᱭᱮᱱᱟ᱾ ᱵᱟᱯᱞᱟ ᱠᱟᱛᱮ ᱱᱩᱠᱤᱱ ᱫᱚ ᱠᱟᱹᱢᱤ ᱫᱤᱥᱚᱢ ᱠᱤᱱ ᱪᱟᱞᱟᱣ ᱞᱮᱱᱟ, ᱠᱮᱨᱞᱟ ᱫᱤᱥᱚᱢ ᱛᱮ᱾ ᱛᱚ ᱟᱹᱰᱤ ᱫᱤᱱ ᱚᱸᱰᱮ ᱠᱤᱱ ᱠᱟᱹᱢᱤ ᱠᱮᱜᱼᱟ ᱠᱤᱱ᱾ ᱠᱟᱹᱢᱤ ᱠᱷᱚᱱᱟᱜ ᱨᱩᱣᱟᱹᱲ ᱠᱟᱛᱮ ᱠᱤᱱ ᱦᱮᱡ ᱮᱱᱟ᱾ ᱦᱮᱡ ᱠᱟᱛᱮ ᱚᱲᱟᱜ ᱫᱩᱣᱟᱹᱨ ᱠᱤᱱ ᱡᱩᱛ ᱠᱮᱜᱼᱟ, ᱵᱟᱭᱤᱠ ᱠᱚᱠᱤᱱ ᱠᱤᱨᱤᱧ ᱠᱮᱜᱼᱟ, ᱴᱟᱠᱟ ᱯᱚᱭᱥᱟ ᱦᱚᱸᱠᱤᱱ ᱟᱹᱜᱩ ᱛᱚᱨᱟ ᱠᱮᱜᱼᱟ᱾ ᱛᱟᱭᱚᱢ ᱛᱮ ᱱᱩᱭ ᱠᱚᱲᱟ ᱦᱚᱲᱟᱜ ᱢᱚᱱ ᱢᱟ ᱚᱱᱮ ᱚᱱᱠᱟ ᱵᱚᱫᱢᱟᱥᱤ ᱢᱚᱱ, ᱵᱚᱫᱢᱟᱥᱤ ᱪᱚᱞᱚᱱ᱾ ᱛᱚ ᱱᱩᱭᱟᱜ ᱮᱯᱷᱟᱭᱟᱨ ᱫᱚ ᱮᱴᱟᱜ ᱦᱚᱲ ᱥᱟᱞᱟᱜ ᱛᱟᱦᱮᱸ ᱠᱟᱱᱟ, ᱮᱴᱟᱜ ᱠᱩᱲᱤ ᱥᱟᱞᱟᱜ ᱛᱟᱦᱮᱸ ᱠᱟᱱᱟ᱾ ᱛᱚ ᱠᱟᱹᱢᱤ ᱫᱤᱥᱚᱢ ᱠᱷᱚᱱ ᱚᱲᱟᱜ ᱦᱮᱡ ᱠᱟᱛᱮ ᱜᱮ ᱱᱩᱭ ᱦᱚᱲ ᱫᱚᱭ ᱯᱞᱟᱱᱤᱝ ᱠᱮᱜᱼᱟᱭ᱾ ᱯᱞᱟᱱᱤᱝ ᱢᱩᱛᱟᱵᱮᱠ ᱱᱩᱭ ᱫᱤᱫᱤ ᱦᱚᱲᱟᱜ ᱯᱟᱭᱥᱟ ᱦᱟᱛᱟᱣ ᱠᱟᱛᱮ ᱱᱩᱭ ᱫᱚᱭ ᱫᱟᱹᱲ ᱠᱮᱜᱼᱟ ᱚᱸᱰᱮ ᱠᱷᱚᱱᱟᱜ᱾ ᱫᱟᱹᱲ ᱠᱟᱛᱮ ᱚᱠᱚᱭ ᱥᱚᱸᱜᱮ ᱩᱱᱤᱭᱟᱜ ᱫᱩᱞᱟᱹᱲ ᱥᱟᱹᱜᱟᱹᱭ ᱛᱟᱦᱮᱸ ᱠᱟᱱ ᱛᱟᱭ, ᱩᱱᱤ ᱠᱩᱲᱤ ᱥᱚᱸᱜᱮ ᱟᱨᱦᱚᱸᱭ ᱫᱟᱹᱲ ᱪᱟᱞᱟᱣ ᱮᱱᱟᱭ, ᱟᱺᱜᱤᱨ ᱮᱱᱟᱭ᱾ ᱟᱫᱚ ᱦᱚᱸᱜᱼᱚ ᱱᱚᱝᱠᱟ ᱱᱩᱭ ᱦᱚᱲ ᱠᱟᱱᱟᱭ ᱵᱚᱫᱢᱟᱥᱤ ᱦᱚᱲ᱾ ᱟᱫᱚ ᱱᱩᱭ ᱦᱚᱲ ᱧᱮᱞ ᱴᱷᱤᱠ ᱠᱟᱭ ᱯᱮ᱾ ᱱᱚᱣᱟ ᱤᱫᱤ ᱠᱟᱛᱮ ᱢᱤᱫᱴᱮᱱ ᱯᱷᱩᱞ ᱵᱷᱤᱰᱤᱭᱳ ᱦᱚᱸᱧ ᱵᱮᱱᱟᱣ ᱠᱟᱜᱼᱟ, ᱫᱟᱭᱟ ᱠᱟᱛᱮ ᱚᱱᱟ ᱵᱷᱤᱰᱤᱭᱳ ᱟᱯᱮ ᱧᱮᱞ ᱯᱮ᱾ ᱟᱨ ᱱᱩᱭ ᱵᱟᱦᱟ ᱢᱟᱹᱭ ᱫᱤᱫᱤ ᱟᱹᱰᱤ ᱡᱳᱨ ᱥᱟᱯᱳᱨᱴ ᱮᱢᱟᱭ ᱛᱟᱵᱚᱱ ᱯᱮ᱾ ᱵᱟᱝᱠᱷᱟᱱ ᱛᱚ ᱱᱩᱭᱮ ᱢᱮᱱ ᱦᱚᱪᱚᱭᱮᱫ ᱠᱟᱱᱟ ᱡᱮ ᱱᱩᱭ ᱦᱚᱲ ᱤᱧ ᱡᱮᱞᱤᱧ ᱠᱷᱟᱴᱟᱣ ᱦᱚᱪᱚ ᱫᱟᱲᱮᱭᱟᱭᱟ, ᱡᱮᱞ ᱨᱮ ᱟᱨᱦᱚᱸᱧ ᱥᱮᱭᱟ ᱦᱚᱪᱚ ᱫᱟᱲᱮᱣᱟᱭᱟ᱾ ᱛᱚᱵᱮ ᱡᱮᱦᱮᱛᱩ ᱟᱹᱞᱤᱧ ᱞᱤᱧ ᱥᱚᱝᱥᱟᱨ ᱠᱟᱜᱼᱟ, ᱤᱧᱟᱹᱜ ᱦᱚᱲᱢᱚ ᱨᱮ ᱜᱤᱫᱽᱨᱟᱹ ᱦᱚᱸ ᱢᱮᱱᱟᱭ ᱠᱟᱫᱮᱭᱟ 3 ᱢᱟᱹᱦᱱᱟᱹ ᱨᱮᱱ, ᱟᱨ ᱟᱹᱰᱤ ᱦᱚᱲᱢᱚ ᱦᱚᱸ ᱟᱹᱰᱤ, ᱢᱟᱱᱮ, ᱱᱤᱛᱚᱜ ᱫᱚ ᱨᱩᱣᱟᱹ ᱟᱡᱟᱨ ᱨᱮᱜᱮ ᱢᱮᱱᱟᱭᱟ ᱱᱩᱭ ᱫᱤᱫᱤ᱾ ᱟᱫᱚ ᱚᱱᱟ ᱠᱷᱟᱹᱛᱤᱨ ᱛᱮ ᱨᱤᱠᱩᱭᱮᱥᱴ ᱮ ᱫᱚᱦᱚ ᱠᱟᱜᱼᱟ, ᱱᱤᱛ ᱫᱚ ᱡᱮᱞ ᱨᱮᱫᱚ ᱵᱟᱵᱚᱱ ᱠᱩᱞ ᱦᱟᱛᱟᱲᱮᱭᱟ᱾ ᱱᱩᱭ ᱡᱩᱫᱤ ᱢᱚᱡᱽ ᱢᱚᱡᱽ ᱛᱮ ᱡᱩᱫᱤ ᱚᱲᱟᱜ ᱮ ᱨᱩᱣᱟᱹᱲ ᱦᱤᱡᱩᱜᱼᱟ, ᱱᱚᱣᱟ ᱢᱤᱰᱤᱭᱟ ᱛᱟᱞᱟ ᱛᱮᱜᱮ ᱣᱟᱨᱱᱤᱝ ᱮᱢᱮ ᱢᱮᱱᱮᱫ ᱠᱟᱱᱟ, ᱚᱱᱟᱛᱮ ᱤᱧ ᱴᱷᱮᱱ ᱯᱷᱳᱱ ᱦᱚᱸᱭ ᱯᱷᱳᱱ ᱞᱮᱫᱟ᱾ ᱟᱫᱚ ᱦᱚᱸᱜᱼᱚ ᱱᱚᱣᱟ ᱠᱚ ᱜᱷᱚᱴᱚᱱᱟ ᱜᱷᱚᱴᱟᱣ ᱟᱠᱟᱱᱟ᱾ ᱛᱚ ᱱᱩᱭ ᱦᱚᱲ ᱧᱮᱞ ᱴᱷᱤᱠ ᱠᱟᱭ ᱯᱮ, ᱡᱟᱦᱟᱸ ᱨᱮᱜᱮ ᱯᱮ ᱧᱮᱞᱮ᱾ ᱟᱨ ᱱᱚᱣᱟ ᱤᱫᱤ ᱠᱟᱛᱮ ᱢᱤᱫᱴᱮᱡ ᱥᱯᱮᱥᱟᱞᱤ ᱯᱷᱩᱞ ᱵᱷᱤᱰᱤᱭᱳ ᱦᱚᱸᱧ ᱵᱮᱱᱟᱣ ᱠᱟᱜᱼᱟ, 19-20 ᱢᱤᱱᱤᱴ ᱨᱮᱱᱟᱜ ᱵᱷᱤᱰᱤᱭᱳ ᱠᱟᱱᱟ᱾ ᱚᱱᱟ ᱵᱷᱤᱰᱤᱭᱳ ᱦᱚᱸ ᱧᱮᱞ ᱯᱮ, ᱛᱟᱦᱞᱮ ᱯᱮ ᱵᱩᱡᱷᱟᱹᱣ ᱧᱟᱢ ᱫᱟᱲᱮᱭᱟᱜᱼᱟ ᱡᱚᱛᱚᱣᱟᱜ ᱠᱚ᱾ ᱛᱚ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ᱾ ᱟᱨ ᱱᱩᱭ ᱦᱚᱲ ᱚᱠᱟᱨᱮ ᱢᱮᱱᱟᱭ ᱠᱟᱫᱮ, ᱱᱩᱭ ᱦᱚᱲ ᱧᱮᱞ ᱴᱷᱤᱠ ᱠᱟᱛᱮ, ᱱᱩᱭ ᱫᱤᱫᱤ ᱥᱟᱞᱟᱜ ᱡᱳᱜᱟᱡᱳᱜᱽ ᱠᱟᱛᱮ ᱱᱩᱭ ᱚᱲᱟᱜ ᱠᱩᱞᱤ ᱯᱮ, ᱨᱩᱣᱟᱹᱲ ᱯᱮ, ᱵᱟᱝᱠᱷᱟᱱ ᱫᱚ ᱠᱚᱯᱟᱞ ᱨᱮ ᱟᱹᱰᱤ ᱫᱩᱠ ᱜᱮ ᱢᱮᱱᱟᱜ ᱛᱟᱭᱟ ᱥᱟᱹᱨᱤᱜᱮ᱾ ᱛᱚ ᱱᱚᱣᱟ ᱜᱮ ᱢᱮᱢᱮᱱ ᱨᱮᱱᱟᱜ ᱛᱟᱦᱮᱸ ᱠᱟᱱᱟ ᱛᱮᱦᱮᱧᱟᱜ ᱱᱚᱣᱟ ᱥᱚᱨᱴ ᱵᱷᱤᱰᱤᱭᱳ᱾ ᱢᱟ ᱮᱱᱠᱷᱟᱱ ᱥᱟᱱᱟᱢ ᱠᱚ ᱡᱚᱦᱟᱨ᱾